ᱥᱟᱱᱟᱢ ᱠᱚᱜᱮ ᱡᱚᱦᱟᱨ᱾ ᱛᱮᱦᱮᱧ ᱫᱚ ᱱᱤᱭᱟᱹ ᱫᱚ ᱡᱚᱛᱚ ᱜᱮ ᱵᱮᱥ ᱥᱟᱹᱜᱩᱱ ᱫᱟᱨᱟᱢ ᱜᱮ᱾ ᱟᱨ ᱱᱚᱛᱮ ᱡᱚᱜ, ᱟᱨ ᱛᱮᱧ ᱡᱚᱜ ᱟᱠᱟᱫ ᱥᱮ ᱱᱚᱛᱮ ᱡᱚᱜ ᱵᱟᱹᱠᱤ ᱛᱤᱧ ᱢᱮᱱᱟᱜᱼᱟ ᱥᱮ ᱛᱚ ᱰᱷᱮᱨ ᱜᱮ᱾ ᱟᱨ ᱵᱷᱤᱰᱤᱭᱳ ᱠᱚ ᱵᱟᱹᱧ ᱠᱚᱨᱟᱣ ᱫᱟᱲᱮᱭᱟᱜ ᱠᱟᱱᱟ, ᱵᱷᱚᱭᱮᱥ ᱟᱨ ᱱᱩᱠᱤᱱ ᱥᱤ ᱪᱤᱠᱟᱹᱜ ᱠᱟᱱᱟ ᱠᱤᱱ, ᱪᱚᱨᱚᱢ ᱪᱚᱨᱚᱜ ᱠᱟᱱᱟ, ᱪᱚᱨᱚᱢ ᱪᱚᱨᱚᱜ ᱠᱟᱱᱟ ᱠᱤᱱ᱾ ᱟᱨ ᱤᱧᱟᱹᱜ ᱡᱚᱜ ᱠᱚᱫᱚ ᱵᱷᱟᱭ ᱠᱚᱢᱯᱞᱤᱴ ᱮᱱᱟ ᱥᱮ᱾ ᱥᱮᱛᱟᱜ ᱥᱮᱛᱟᱜ ᱦᱟᱞᱠᱟ ᱦᱟᱞᱠᱟ ᱨᱟᱵᱟᱝ ᱠᱟᱱᱟ ᱵᱷᱟᱭ ᱥᱮ, ᱛᱚ ᱟᱨ ᱪᱟᱸᱫᱚ ᱨᱟᱠᱟᱵ ᱟᱠᱟᱱᱟ ᱵᱷᱟᱭ, ᱨᱟᱠᱟᱵ ᱜᱮ ᱥᱮ, ᱵᱟᱴ ᱪᱮᱫ ᱤᱧ ᱞᱟᱹᱭᱟ, ᱨᱤᱢᱤᱞ ᱥᱤᱛᱩᱝ, ᱨᱤᱢᱤᱞ ᱥᱤᱛᱩᱝ ᱮ᱾ ᱱᱚᱛᱮ ᱨᱮ ᱱᱚᱜᱼᱚᱭ ᱠᱩᱥᱱᱤ ᱵᱟᱦᱟ ᱟᱠᱟᱱᱟ, ᱠᱮᱢᱮᱨᱟ ᱨᱮ ᱵᱟᱭ ᱧᱮᱞᱚᱜ ᱠᱟᱱᱟ ᱥᱮ᱾ ᱟᱨ ᱱᱚᱛᱮ ᱨᱮ ᱱᱚᱣᱟ ᱟᱹᱰᱤ ᱪᱚᱨᱚᱠ ᱵᱟᱦᱟ ᱟᱠᱟᱱᱟ᱾ ᱵᱟᱦᱟ ᱧᱮᱞᱛᱮ ᱢᱤᱫᱴᱤᱡ ᱡᱤᱱᱤᱥ ᱤᱧ ᱩᱭᱦᱟᱹᱨ ᱠᱮᱜᱼᱟ ᱜᱟᱛᱮ ᱠᱚ, ᱥᱮᱛᱟᱜ ᱥᱮᱛᱟᱜ ᱟᱹᱰᱤ ᱪᱮᱦᱨᱟ ᱧᱮᱞᱚᱜᱼᱟ, ᱵᱟᱦᱟ ᱯᱷᱩᱴᱟᱹᱣ ᱛᱟᱨᱟ ᱟᱹᱰᱤ ᱪᱮᱦᱨᱟ ᱧᱮᱞᱚᱜᱼᱟ, ᱥᱚᱣᱟ ᱥᱚᱸᱫᱷᱟᱲ ᱜᱮ, ᱦᱮᱸᱥᱮ? ᱢᱮᱱ ᱞᱮᱠᱷᱟᱱ ᱡᱚᱠᱷᱚᱱ ᱜᱚᱥᱚᱜᱼᱟ ᱟᱨ ᱱᱚᱣᱟ ᱫᱚ ᱧᱩᱨᱩᱜᱼᱟ, ᱵᱩᱫ ᱜᱚᱥᱚ ᱞᱮᱱᱠᱷᱟᱱ ᱫᱚ ᱧᱩᱨᱩᱜᱼᱟ, ᱦᱮᱸᱥᱮ? ᱟᱨ ᱱᱚᱛᱮ ᱨᱮ ᱯᱷᱩᱴᱟᱹᱣ ᱟᱠᱟᱱᱟ ᱟᱹᱰᱤ ᱜᱟᱱ, ᱦᱮᱸᱥᱮ? ᱱᱚᱛᱮ ᱨᱮ ᱢᱤᱫᱴᱤᱡ ᱯᱷᱩᱴᱟᱹᱣ ᱟᱠᱟᱱᱟ, ᱟᱹᱰᱤ ᱜᱟᱱ ᱚᱱᱠᱟ ᱜᱮ ᱵᱟᱦᱟ ᱠᱚ ᱢᱮᱱᱟᱜ ᱜᱮᱭᱟ, ᱦᱮᱸᱥᱮ? ᱛᱚ ᱵᱟᱦᱟ ᱯᱚᱨᱮ ᱢᱟ ᱟᱹᱰᱤ ᱪᱮᱦᱨᱟ ᱧᱮᱞᱚᱜᱼᱟ ᱟᱨ ᱜᱚᱥᱚ ᱞᱮᱱᱠᱷᱟᱱ ᱫᱚ ᱧᱩᱨᱩᱜᱼᱟ, ᱦᱮᱸᱥᱮ? ᱛᱚ ᱱᱚᱝᱠᱟ ᱜᱮ ᱟᱵᱚᱣᱟᱜ ᱢᱟᱹᱱᱢᱤ ᱡᱤᱵᱚᱱ ᱦᱚᱸ ᱜᱟᱛᱮ ᱠᱚ, ᱦᱮᱸᱥᱮ? ᱡᱟᱦᱟᱸ ᱞᱮᱠᱟ ᱵᱟᱦᱟ ᱥᱟᱠᱟᱢ, ᱚᱱᱟ ᱛᱮᱜᱤᱧ ᱢᱮᱱᱟ, ᱠᱟᱹᱵᱷᱤ ᱠᱚ ᱵᱟᱹᱧ ᱩᱭᱦᱟᱹᱨᱟ, ᱤᱧ ᱫᱚ ᱫᱚᱥᱟᱨ ᱡᱚᱱᱚᱢ ᱨᱮᱫᱚ ᱵᱟᱦᱟ ᱥᱟᱠᱟᱢ, ᱫᱟᱨᱮ ᱥᱟᱠᱟᱢ ᱜᱮ᱾ ᱢᱤᱫ ᱵᱮᱲᱟ ᱵᱟᱦᱟᱜ ᱢᱮ ᱟᱨ ᱜᱚᱥᱚ ᱠᱟᱛᱮ ᱧᱩᱨ ᱜᱤᱰᱤ᱾ ᱟᱨ ᱱᱚᱝᱠᱟ ᱜᱮ ᱵᱷᱟᱭ ᱢᱟᱹᱱᱢᱤ ᱡᱤᱵᱚᱱ ᱨᱮ ᱟᱹᱰᱤ ᱜᱟᱱ ᱮᱴᱠᱮᱴᱚᱬᱮ ᱛᱟᱦᱮᱱᱟ, ᱛᱚ ᱚᱱᱟ ᱞᱟᱹᱜᱤᱫ ᱱᱚᱣᱟ ᱠᱟᱛᱷᱟ, ᱵᱟᱦᱟ ᱧᱮᱞᱛᱮ ᱚᱱᱟ ᱠᱟᱛᱷᱟᱧ ᱩᱭᱦᱟᱹᱨ ᱠᱮᱜᱼᱟ ᱥᱮ᱾ ᱟᱨ ᱧᱮᱞ ᱫᱟᱲᱮᱭᱟᱜ ᱠᱟᱱᱟ, ᱡᱟᱦᱟᱸ ᱛᱟᱭᱱᱚᱢ ᱥᱮᱫ ᱨᱮ ᱧᱮᱞᱚᱜ ᱠᱟᱱᱟ ᱥᱮ, ᱚᱱᱟ ᱫᱚ ᱛᱩᱲᱤ ᱨᱚᱦᱚᱭ ᱤᱭᱟᱹ ᱟᱠᱟᱱᱟ, ᱮᱨ ᱟᱠᱟᱱᱟ᱾ ᱛᱚ ᱟᱹᱰᱤ ᱪᱮᱦᱨᱟ ᱩᱱᱟᱹᱜ ᱦᱚᱯᱚᱱ ᱦᱚᱯᱚᱱ ᱟᱠᱟᱱᱟ᱾ ᱛᱚ ᱥᱮᱬᱟ ᱞᱮᱱᱠᱷᱟᱱ ᱫᱮᱠᱷᱟᱣ ᱯᱮ ᱦᱟᱸᱜ ᱥᱮ᱾ ᱟᱨ ᱚᱲᱟᱜ ᱨᱮ ᱵᱷᱟᱭ ᱮᱠᱞᱟ ᱜᱮ ᱢᱤᱱᱟᱹᱧᱟ ᱥᱮ, ᱚᱠᱚᱭ ᱦᱚᱸ ᱵᱟᱹᱱᱩᱜ ᱠᱚᱣᱟ ᱦᱟᱸᱜ, ᱢᱮᱱᱠᱷᱟᱱ ᱤᱧ ᱟᱨ ᱵᱟᱹᱵᱩ ᱥᱩᱢᱩᱝ ᱢᱮᱱᱟᱜ ᱠᱤᱱᱟ, ᱟᱭᱳ ᱵᱟᱹᱱᱩᱜ ᱮᱭᱟ, ᱪᱟᱞᱟᱣ ᱟᱠᱟᱱᱟᱭ ᱯᱮᱲᱟ ᱚᱲᱟᱜ ᱥᱮ, ᱦᱮᱸ ᱥᱮ᱾ ᱛᱚ ᱚᱱᱟ ᱞᱟᱹᱜᱤᱫ ᱦᱟᱸᱜ ᱵᱷᱤᱰᱤᱭᱳ ᱠᱚ ᱵᱟᱝ ᱦᱤᱡᱩᱜ ᱠᱟᱱᱟ ᱵᱷᱟᱭ, ᱱᱤᱛᱚᱜ ᱵᱷᱤᱰᱤᱭᱳ ᱠᱚ ᱵᱟᱹᱧ ᱟᱹᱜᱩᱭᱮᱫᱼᱟ, ᱦᱮᱸ ᱥᱮ᱾ ᱟᱨ ᱮᱠᱞᱟ ᱫᱚ ᱢᱟᱡᱟ ᱦᱚᱸ ᱵᱟᱭ ᱵᱩᱡᱷᱟᱹᱜᱼᱟ ᱵᱷᱟᱭ ᱥᱮ, ᱵᱷᱤᱰᱤᱭᱳ ᱠᱚ ᱥᱩᱴ ᱨᱮᱱᱟᱜ, ᱦᱮᱸ ᱥᱮ᱾ ᱡᱟᱦᱟᱸᱭ ᱜᱮ ᱢᱤᱫ ᱵᱟᱨ ᱦᱚᱲᱮᱢ ᱛᱟᱦᱮᱸ ᱞᱮᱱᱠᱷᱟᱱ ᱫᱚ ᱵᱷᱟᱹᱜᱤ, ᱵᱷᱤᱰᱤᱭᱳ ᱨᱮ ᱨᱚᱲ ᱟᱨ ᱵᱟᱢ ᱨᱚᱲ, ᱦᱮᱸ ᱥᱮ, ᱵᱷᱤᱰᱤᱭᱳ ᱨᱮ ᱦᱮᱡ ᱠᱟᱛᱮ ᱟᱜᱟᱨ ᱢᱤᱫ ᱵᱟᱨ ᱠᱟᱛᱷᱟ ᱢᱮᱱᱠᱷᱟᱱ ᱫᱚ ᱟᱹᱰᱤ ᱱᱟᱯᱟᱭ ᱜᱮ ᱵᱩᱡᱷᱟᱹᱜᱼᱟ᱾ ᱛᱚ ᱱᱚᱜᱼᱚ ᱱᱚᱝᱠᱟᱱ ᱠᱟᱛᱷᱟ ᱛᱚ ᱮᱠᱞᱟ ᱜᱮ ᱢᱤᱱᱟᱹᱧᱟ, ᱚᱱᱟ ᱞᱟᱹᱜᱤᱫ ᱵᱷᱟᱹᱜᱤ ᱵᱟᱹᱧ ᱵᱩᱡᱷᱟᱹᱣᱮᱫᱼᱟ᱾ ᱛᱚ ᱟᱭᱳ ᱦᱮᱡ ᱞᱮᱱ ᱜᱮ, ᱛᱚᱵᱮ ᱮᱱᱟ ᱱᱟᱦᱟᱜ ᱵᱷᱤᱰᱤᱭᱳ ᱠᱚ ᱟᱹᱜᱩ ᱦᱩᱭᱩᱜᱼᱟ ᱱᱟᱯᱟᱭ ᱱᱟᱯᱟᱭ ᱱᱟᱜ ᱥᱮ ᱪᱮᱥᱴᱟᱭᱟᱹᱧ᱾ ᱩᱱᱟᱹᱜ ᱱᱟᱯᱟᱭ ᱫᱚ ᱵᱟᱝ ᱵᱷᱟᱹᱜᱤ ᱱᱟ, ᱟᱭᱳ ᱪᱟᱞᱟᱣ ᱟᱠᱟᱱᱟᱭ ᱯᱮᱲᱟ ᱚᱲᱟᱜ, ᱢᱮᱱ ᱞᱮᱠᱷᱟᱱ ᱫᱚ ᱟᱹᱰᱤ ᱜᱟᱱ ᱠᱟᱹᱢᱤ ᱟᱨ ᱛᱟᱦᱮᱸ ᱧᱚᱜ ᱠᱟᱱᱟ ᱠᱤᱪᱷᱩ ᱫᱤᱱ ᱚᱱᱛᱮ ᱨᱮ ᱥᱮ᱾ ᱛᱚ ᱚᱱᱟ ᱞᱟᱹᱜᱤᱫ ᱵᱷᱤᱰᱤᱭᱳ ᱠᱚ ᱵᱟᱝ, ᱵᱤᱪ ᱨᱮ ᱢᱤᱫᱴᱤᱡ ᱵᱷᱤᱰᱤᱭᱳᱧ ᱥᱩᱴ ᱞᱟᱜ ᱜᱮᱭᱟ ᱵᱷᱟᱭ ᱥᱮ᱾ ᱛᱚ ᱚᱱᱟ ᱪᱮ ᱵᱟᱭ ᱟᱯᱞᱳᱰ ᱞᱮᱱᱟ ᱥᱮ, ᱨᱤᱡᱮᱠᱴ ᱮᱱᱟ ᱥᱮ, ᱛᱚ ᱡᱟᱦᱟᱱᱟᱜ ᱵᱷᱤᱰᱤᱭᱳ ᱨᱮ ᱠᱟᱹᱴᱤᱡ ᱯᱨᱚᱵᱞᱮᱢ ᱛᱟᱦᱮᱸ ᱠᱟᱱᱟ, ᱛᱚ ᱚᱱᱟ ᱞᱟᱹᱜᱤᱫ ᱵᱟᱭ ᱤᱭᱟᱹ ᱞᱮᱱᱟ ᱥᱮ᱾ ᱱᱤᱛᱚᱜ ᱫᱚ ᱰᱟᱵ ᱱᱟ ᱱᱤᱛᱚᱜ ᱫᱚ ᱱᱚᱛᱮ ᱨᱮ ᱯᱩᱨᱟᱹ ᱵᱩᱞᱩᱝ᱾ ᱟᱹᱵᱤᱱ ᱫᱟᱜ ᱵᱟᱹᱧ ᱮᱢᱟ ᱵᱤᱱᱟ᱾ ᱟᱨ ᱱᱚᱛᱮ ᱨᱮ ᱠᱟᱹᱣᱨᱟᱹ ᱤᱭᱟᱹᱜ ᱠᱟᱱᱟ, ᱯᱞᱟᱥᱢᱟ ᱯᱮᱨᱮᱡ᱾ ᱞᱮᱠᱤᱱ ᱱᱚᱣᱟ ᱠᱟᱹᱣᱨᱟᱹ ᱧᱮᱞ ᱯᱮ ᱥᱮ, ᱨᱮᱴᱷᱟ ᱨᱮᱴᱷᱟ ᱡᱚᱜ ᱠᱟᱱᱟ ᱥᱮ, ᱱᱩᱠᱩ ᱡᱚᱢ ᱫᱚ ᱵᱟᱞᱮ ᱡᱚᱢᱟ᱾ ᱟᱨ ᱱᱚᱛᱮ ᱨᱮ ᱡᱟᱦᱟᱱᱟᱜ ᱚᱱᱟ ᱥᱮ, ᱱᱚᱣᱟ ᱫᱟᱜ ᱵᱟᱝ ᱫᱩᱞ ᱟᱠᱟᱱᱟ ᱥᱮ, ᱱᱚᱣᱟ ᱫᱚ ᱟᱹᱰᱤ ᱪᱮᱦᱨᱟ ᱤᱭᱟᱹ ᱟᱠᱟᱱᱟ, ᱟᱹᱰᱤ ᱪᱮᱦᱨᱟ ᱥᱮᱬᱟ ᱥᱮᱬᱟ ᱡᱚ ᱟᱠᱟᱱᱟ᱾ ᱱᱚᱛᱮ ᱨᱮ ᱟᱹᱰᱤ ᱪᱮᱦᱨᱟ ᱡᱚ ᱟᱠᱟᱱᱟ, ᱮᱠᱫᱚᱢ ᱛᱟᱡᱟ ᱛᱟᱡᱟ ᱦᱮᱸ ᱥᱮ, ᱟᱨᱟᱜ ᱟᱨᱟᱜ ᱜᱮ ᱧᱮᱞᱚᱜ ᱠᱟᱱᱟ᱾ ᱞᱮᱠᱤᱱ ᱱᱚᱣᱟ ᱫᱚ ᱡᱚᱢ ᱫᱚ ᱵᱟᱞᱮ ᱡᱚᱢᱟ, ᱛᱚ ᱡᱟᱝ ᱟᱭᱳ ᱫᱚᱦᱚᱭᱟ ᱥᱮ, ᱨᱚᱦᱚᱭ ᱫᱚ ᱤᱧ ᱜᱤᱧ ᱨᱚᱦᱚᱭ ᱞᱟᱜᱼᱟ ᱯᱟᱞᱮ ᱥᱮ, ᱛᱚ ᱡᱚᱢ ᱵᱟᱭ ᱥᱟᱱᱟ ᱠᱟᱱᱟ, ᱧᱮᱞ ᱛᱮ ᱟᱹᱰᱤ ᱪᱮᱦᱨᱟ ᱧᱮᱞᱚᱜ ᱠᱟᱱᱟ ᱦᱮᱸ ᱥᱮ᱾ ᱟᱨ ᱟᱹᱰᱤ ᱜᱟᱱ ᱚᱱᱠᱟᱱ ᱵᱟᱦᱟ ᱠᱚ ᱢᱮᱱᱟᱜ ᱛᱮ ᱱᱚᱰᱮ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱠᱩᱥᱱᱩ ᱵᱟᱦᱟ ᱠᱟᱱᱟ, ᱠᱩᱥᱱᱩ, ᱠᱩᱥᱱᱩ ᱥᱮ ᱯᱟᱞᱮ ᱠᱩᱥᱵᱤ ᱠᱚ ᱞᱟᱹᱭᱟ, ᱱᱚᱛᱮ ᱨᱮ ᱵᱟᱦᱟ ᱠᱟᱱᱟ ᱥᱮ, ᱟᱹᱰᱤ ᱪᱚᱨᱚᱠ ᱜᱮ ᱧᱮᱞᱚᱜ ᱠᱟᱱᱟ ᱱᱚᱛᱮ ᱨᱮᱫᱚ᱾ ᱚᱱᱟ ᱫᱚ ᱤᱭᱟᱹ ᱠᱟᱱᱟ, ᱟᱨ ᱛᱷᱚᱯᱮ ᱵᱟᱞᱟ, ᱱᱚᱣᱟ ᱫᱚ ᱥᱟᱺᱰᱤ ᱵᱟᱞᱟ ᱵᱟᱦᱟ ᱦᱮᱸ ᱥᱮ᱾ ᱛᱚ ᱧᱮᱞ ᱜᱮ, ᱟᱨ ᱧᱮᱞ ᱜᱤᱧ ᱛᱤᱥ ᱠᱚᱛᱮ ᱯᱷᱩᱞ ᱵᱷᱤᱰᱤᱭᱳ ᱠᱚᱨᱟᱣ ᱦᱮᱸ ᱥᱮ, ᱛᱚ ᱛᱟᱺᱜᱤ ᱨᱮ ᱛᱟᱦᱮᱱ ᱯᱮ ᱜᱟᱛᱮ᱾ ᱵᱟᱦᱟᱜ ᱞᱟᱹᱜᱤᱫ ᱱᱚᱣᱟ ᱪᱟᱢᱮᱞᱤ, ᱛᱚ ᱱᱚᱣᱟ ᱪᱟᱢᱮᱞᱤ ᱵᱟᱦᱟᱜ ᱞᱟᱹᱜᱤᱫ ᱠᱤᱪᱷᱩ ᱫᱤᱱ ᱯᱚᱨᱮ ᱠᱷᱟᱱ ᱱᱚᱣᱟ ᱵᱟᱦᱟᱜ ᱞᱟᱹᱜᱤᱫ ᱦᱮᱸ ᱥᱮ, ᱟᱹᱰᱤ ᱜᱟᱱ ᱚᱱᱠᱟ ᱜᱮ ᱫᱟᱨᱮ ᱠᱚ ᱢᱮᱱᱟᱜᱼᱟ ᱦᱮᱸ ᱥᱮ᱾ ᱛᱚ ᱴᱷᱤᱠ ᱜᱮᱭᱟ, ᱱᱤᱛᱚᱜ ᱤᱧᱟᱹᱜ ᱠᱟᱹᱢᱤᱧ ᱠᱚᱨᱟᱣ ᱞᱮᱜᱮ᱾ ᱱᱤᱛᱚᱜ ᱫᱚ ᱥᱤᱫᱷᱟᱹ ᱦᱩᱭᱱᱟ, ᱡᱚᱛᱚᱱᱟᱜ ᱠᱟᱹᱢᱤ ᱪᱟᱵᱟ ᱠᱮᱜᱼᱟ ᱵᱷᱟᱭ᱾ ᱱᱤᱛᱚᱜ ᱫᱚ ᱥᱮ ᱯᱚᱪᱷᱟ ᱠᱚᱢᱟ ᱦᱩᱭᱱᱟ, ᱞᱟᱛᱟᱨ ᱨᱮᱧ ᱯᱚᱪᱷᱟ ᱠᱮᱫᱟ, ᱪᱮᱛᱟᱱ ᱨᱮᱧ ᱯᱚᱪᱷᱟ ᱠᱮᱫᱟ, ᱱᱤᱛᱚᱜ ᱱᱚᱣᱟ ᱡᱚᱜ ᱵᱟᱹᱠᱤ ᱛᱟᱦᱮᱸ ᱠᱟᱱ ᱛᱚ ᱥᱤᱢ ᱛᱟᱦᱮᱱ ᱠᱤᱱ ᱥᱮ, ᱚᱱᱟ ᱞᱟᱹᱜᱤᱫ ᱱᱚᱣᱟ ᱞᱟᱥᱴ ᱨᱮᱧ ᱡᱚᱜᱟ᱾ ᱟᱫᱚ ᱥᱤᱫᱷᱟᱹ ᱩᱢ ᱦᱩᱭᱩᱜᱼᱟ ᱟᱨ ᱱᱟᱥᱛᱟ ᱵᱟᱲᱟ ᱠᱟᱛᱮ ᱩᱥᱠᱮ ᱵᱟᱫ ᱫᱟᱠᱟ ᱟᱨᱤᱧ ᱪᱚᱸᱫᱟ ᱠᱟᱱᱟ, ᱞᱟᱥᱴ ᱨᱮᱧ ᱪᱚᱸᱫᱟᱭᱟ ᱥᱮ, ᱩᱛᱩ ᱠᱚᱫᱚ ᱦᱩᱭ ᱟᱠᱟᱱᱟ᱾ ᱟᱨ ᱩᱥᱠᱮ ᱵᱟᱫ ᱫᱚᱠᱟᱱ ᱪᱟᱞᱟᱣ ᱦᱩᱭᱩᱜᱼᱟ, ᱥᱮᱠᱮᱱᱰ ᱦᱟᱯ ᱨᱮᱧ ᱪᱟᱞᱟᱜᱼᱟ ᱥᱮ, ᱱᱤᱛᱚᱜ ᱥᱮᱛᱟᱜ ᱵᱟᱹᱧ ᱪᱟᱞᱟᱣ ᱫᱟᱲᱮᱭᱟᱜ ᱠᱟᱱᱟ᱾ ᱛᱚ ᱟᱨ ᱱᱤᱝᱠᱟᱹ ᱜᱮ ᱛᱮᱦᱮᱧ ᱢᱤᱱᱤ ᱵᱞᱚᱜ ᱠᱚᱫᱚ ᱛᱟᱦᱮᱸ ᱠᱟᱱᱟ ᱵᱷᱟᱭ, ᱦᱟᱞᱠᱟ ᱥᱟ᱾